ᱡᱚᱦᱟᱨ, ᱥᱟᱭ ᱥᱟᱭ ᱡᱚᱦᱟᱨ ᱤᱧ ᱯᱟᱥᱴᱟ ᱥᱮᱱ ᱠᱷᱚᱱ, ᱟᱨ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱥᱟᱭ ᱥᱟᱭ ᱤᱧᱟᱹᱜ ᱡᱚᱦᱟᱨ ᱟᱛᱟᱝ ᱠᱮᱫ ᱥᱟᱞᱟᱜ ᱛᱮ ᱛᱤᱦᱤᱧᱟᱜ ᱮᱯᱤᱥᱳᱰ ᱨᱮ ᱤᱧ ᱜᱮ ᱵᱷᱤᱢ ᱥᱚᱨᱮᱱ᱾ ᱥᱤᱫᱷᱩ ᱢᱩᱨᱢᱩ, ᱠᱟᱹᱱᱦᱩ ᱢᱩᱨᱢᱩ ᱛᱟᱹᱠᱤᱱ ᱨᱤᱞᱮᱴᱮᱰ ᱛᱤᱦᱤᱧᱟᱜ ᱱᱚᱣᱟ ᱵᱷᱤᱰᱤᱭᱳ ᱫᱚ, ᱟᱨ 30ᱥᱮ ᱡᱩᱱ ᱦᱩᱞ ᱢᱟᱦᱟ ᱤᱫᱤ ᱠᱟᱛᱮ ᱱᱚᱣᱟ ᱵᱷᱤᱰᱤᱭᱳ ᱫᱚ᱾ ᱮᱱᱠᱷᱟᱱ ᱱᱤᱭᱟᱹ ᱵᱷᱤᱰᱤᱭᱳ ᱨᱮ ᱵᱟᱨᱭᱟ ᱯᱟᱨᱴ ᱛᱮᱭᱟᱨ ᱟᱠᱟᱱᱟ, ᱢᱤᱫᱴᱮᱱ ᱫᱚ ᱯᱷᱟᱥᱴ ᱯᱟᱨᱴ ᱟᱨ ᱢᱤᱫᱴᱮᱱ ᱫᱚ ᱥᱮᱠᱮᱱᱰ ᱯᱟᱨᱴ᱾ ᱥᱮᱠᱮᱱᱰ ᱯᱟᱨᱴ ᱨᱮᱫᱚ ᱵᱚᱱ ᱜᱟᱞᱢᱟᱨᱟᱣᱟ ᱩᱱᱠᱤᱱᱟᱜ ᱤᱛᱤᱦᱟᱥ, ᱩᱱᱠᱤᱱᱟᱜ ᱟᱜᱟᱢ ᱱᱟᱜᱟᱢ ᱨᱮᱭᱟᱜ ᱠᱟᱛᱷᱟ ᱟᱨ ᱩᱱᱠᱤᱱ ᱵᱨᱤᱴᱤᱥ ᱥᱚᱸᱜᱮ ᱛᱩᱯᱩᱫᱚᱜ ᱨᱮᱭᱟᱜ ᱠᱟᱛᱷᱟ, 1855 ᱥᱟᱞ ᱨᱮᱭᱟᱜ ᱠᱟᱛᱷᱟ, 30ᱥᱮ ᱡᱩᱱ ᱦᱩᱞ ᱢᱟᱦᱟ ᱨᱮᱭᱟᱜ ᱠᱟᱛᱷᱟ, 10,000 ᱦᱚᱲ ᱱᱤᱭᱟᱹᱛᱮ ᱵᱷᱚᱜᱽᱱᱟᱰᱤᱦᱤ ᱨᱮᱠᱤᱱ ᱛᱟᱦᱮᱸ ᱠᱟᱱ ᱟᱨ ᱞᱟᱹᱲᱦᱟᱹᱭ ᱞᱮᱱ ᱠᱚ ᱟᱨ ᱠᱚ ᱪᱮᱫ ᱞᱮᱠᱟ ᱛᱮᱠᱚ ᱡᱤᱛᱟᱹᱣ ᱞᱮᱱᱟ ᱟᱨ ᱪᱮᱫ ᱞᱮᱠᱟᱛᱮ SPT act ᱛᱮᱭᱟᱨ ᱞᱮᱱᱟ, ᱱᱩᱠᱤᱱᱟᱜ ᱦᱩᱞ ᱟᱨ ᱱᱩᱠᱤᱱᱟᱜ ᱞᱟᱹᱲᱦᱟᱹᱭ ᱠᱷᱟᱹᱛᱤᱨ ᱛᱮ, ᱟᱨ ᱪᱤᱠᱟᱹᱛᱮ ᱟᱵᱚ ᱛᱮᱦᱮᱧ ᱡᱩᱢᱤ ᱡᱟᱭᱜᱟ ᱨᱮᱭᱟᱜ ᱚᱫᱷᱤᱠᱟᱨ ᱢᱮᱱᱟᱜ ᱛᱟᱵᱚᱱᱟ, ᱟᱨ ᱪᱮᱫ ᱠᱟᱹᱱᱩᱱ ᱫᱟᱨᱟᱭ ᱛᱮ, ᱚᱱᱟ ᱫᱚ ᱱᱮᱠᱥᱴ ᱯᱟᱨᱴ ᱵᱷᱤᱰᱤᱭᱳ ᱨᱮᱯᱮ ᱧᱟᱢ ᱛᱟᱵᱚᱱᱟ᱾ ᱛᱤᱦᱤᱧᱟᱜ ᱯᱷᱟᱥᱴ ᱯᱟᱨᱴ ᱵᱷᱤᱰᱤᱭᱳ ᱠᱟᱱᱟ, ᱟᱨ ᱱᱤᱭᱟᱹ ᱨᱮᱫᱚ ᱛᱤᱦᱤᱧ ᱯᱮ ᱧᱟᱢ ᱛᱟᱵᱚᱱᱟ ᱡᱮ ᱛᱤᱦᱤᱧ ᱟᱵᱚ ᱪᱮᱫ ᱥᱤᱪᱩᱭᱮᱥᱚᱱ ᱨᱮ ᱢᱮᱱᱟᱜ ᱵᱚᱱᱟ᱾ ᱩᱱᱠᱤᱱ ᱡᱟᱦᱟᱸ ᱟᱵᱚ ᱚᱫᱷᱤᱠᱟᱨ ᱠᱚ ᱮᱢ ᱦᱚᱴᱚ ᱟᱠᱟᱫᱼᱟ ᱥᱚᱨᱠᱟᱨᱟᱜ ᱚᱞ ᱵᱤᱞ ᱟᱭᱤᱱ ᱠᱟᱹᱱᱩᱱ ᱫᱟᱨᱟᱭ ᱛᱮ, ᱚᱱᱟ ᱪᱮᱫ ᱟᱵᱚ ᱛᱤᱦᱤᱧ ᱯᱷᱩᱞᱯᱷᱤᱞ 100% ᱵᱚᱱ ᱧᱟᱢᱮᱫ ᱠᱟᱱᱟ ᱪᱮ ᱵᱟᱝ ᱜᱮ, ᱚᱱᱟ ᱠᱚ ᱤᱫᱤ ᱠᱟᱛᱮ ᱜᱮ ᱛᱤᱦᱤᱧ ᱵᱚᱱ ᱜᱟᱞᱚᱪ ᱜᱚᱴᱟᱭᱟ᱾ ᱟᱨ ᱚᱱᱟ ᱥᱚᱸᱜᱮ ᱥᱚᱸᱜᱮ ᱛᱮ ᱪᱮᱫ ᱞᱮᱠᱟ ᱢᱟᱱᱟᱣ ᱵᱟᱛᱟᱣ ᱫᱚᱨᱠᱟᱨ ᱟᱨ ᱪᱮᱫ ᱞᱮᱠᱟ ᱢᱟᱱᱟᱣ ᱵᱟᱛᱟᱜ ᱠᱟᱱᱟ, ᱚᱱᱟ ᱦᱚᱸᱵᱚᱱ ᱜᱟᱞᱚᱪ ᱜᱚᱴᱟᱭᱟ᱾ ᱯᱩᱭᱞᱩ ᱠᱟᱛᱷᱟ ᱫᱚᱧ ᱫᱚᱦᱚᱭᱮᱫ ᱠᱟᱱᱟ, ᱥᱤᱫᱷᱩ ᱢᱩᱨᱢᱩ ᱟᱨ ᱠᱟᱹᱱᱦᱩ ᱢᱩᱨᱢᱩ ᱵᱟᱱᱟᱨ ᱦᱚᱲ ᱜᱮ ᱢᱤᱫ ᱛᱮ ᱢᱩᱨᱛᱤ ᱵᱚᱱ ᱛᱮᱭᱟᱨᱮᱫ ᱠᱟᱱᱟ᱾ ᱢᱤᱫ ᱦᱚᱲ ᱟᱪᱠᱟ ᱛᱮᱭ ᱠᱩᱞᱤ ᱜᱚᱫ ᱠᱤᱫᱤᱧᱟ ᱡᱮ ᱚᱠᱚᱭᱴᱟᱜ ᱠᱟᱱᱟᱭ ᱥᱤᱫᱷᱩ ᱢᱩᱨᱢᱩ ᱟᱨ ᱚᱠᱟᱴᱟᱜ ᱠᱟᱱᱟᱭ ᱠᱟᱹᱱᱦᱩ ᱢᱩᱨᱢᱩ᱾ ᱤᱧ ᱫᱚ ᱪᱤᱱᱦᱟᱹᱣ ᱛᱮ ᱥᱮ ᱠᱚᱱᱯᱷᱤᱭᱩᱡᱚᱱ ᱢᱤᱱᱟᱹᱧᱟ, ᱤᱧ ᱱᱤᱭᱟᱹ ᱠᱚᱱᱯᱷᱤᱭᱩᱡᱚᱱ ᱪᱟᱵᱟ ᱠᱟᱹᱛᱤᱧ ᱢᱮ᱾ ᱩᱱᱤ ᱴᱷᱮᱱ ᱪᱮᱫ ᱛᱮᱞᱟ ᱵᱚᱱ ᱮᱢ ᱠᱮᱭᱟ? ᱩᱱᱤᱭᱟᱜ ᱛᱮᱞᱟ ᱥᱮ ᱵᱟᱝ ᱩᱱᱤᱭᱟᱜ ᱠᱚᱱᱯᱷᱤᱭᱩᱡᱚᱱ ᱪᱟᱵᱟ ᱞᱮᱠᱟᱛᱮ ᱟᱵᱚ ᱵᱚᱱ ᱢᱮᱱ ᱫᱟᱲᱮᱭᱟᱜᱼᱟ ᱡᱮ ᱥᱤᱫᱷᱩ ᱢᱩᱨᱢᱩ ᱫᱚ ᱞᱟᱹᱴᱩᱭᱤᱡ ᱠᱟᱱᱟᱭ ᱟᱨ ᱠᱟᱹᱱᱦᱩ ᱢᱩᱨᱢᱩ ᱫᱚᱭ ᱠᱟᱹᱴᱤᱡᱤᱡ ᱠᱟᱱᱟᱭ᱾ ᱱᱩᱠᱤᱱ ᱵᱟᱱᱟᱨ ᱵᱚᱭᱦᱟᱣᱟᱜ ᱢᱩᱨᱛᱤ ᱜᱮ ᱢᱤᱫ ᱛᱮᱵᱚᱱ ᱵᱮᱱᱟᱣᱟ ᱟᱨ ᱢᱤᱫ ᱛᱮᱜᱮ ᱵᱮᱱᱟᱣ ᱞᱟᱹᱠᱛᱤ ᱢᱮᱱᱟᱜᱼᱟ᱾ ᱡᱟᱦᱟᱸ ᱨᱮᱜᱮ ᱯᱮ ᱢᱩᱨᱛᱤ ᱯᱮ ᱵᱮᱱᱟᱣᱟ, ᱥᱤᱝᱜᱮᱞ ᱢᱩᱨᱛᱤ ᱫᱚ ᱟᱞᱚᱯᱮ ᱵᱮᱱᱟᱣ ᱛᱟᱵᱚᱱᱟ᱾ ᱱᱩᱠᱤᱱ ᱫᱚ ᱵᱟᱱᱟ ᱦᱚᱲ ᱜᱮ ᱢᱤᱫ ᱛᱮᱜᱮ ᱫᱚᱦᱚ ᱠᱤᱱ ᱛᱟᱵᱚᱱ ᱯᱮ ᱟᱨ ᱢᱤᱫ ᱛᱮᱜᱮ ᱢᱩᱨᱛᱤ ᱦᱚᱸ ᱵᱮᱱᱟᱣ ᱛᱟᱵᱚᱱ ᱯᱮ᱾ ᱪᱮᱫ ᱞᱮᱠᱟ ᱵᱟᱦᱟ ᱟᱨᱟᱣ ᱡᱚᱠᱷᱚᱱ ᱵᱚᱱ ᱪᱟᱞᱟᱜᱼᱟ, ᱩᱱ ᱥᱚᱢᱚᱭ ᱫᱚ ᱟᱵᱚ ᱯᱷᱮᱥ ᱴᱩ ᱯᱷᱮᱥ, ᱢᱟᱱᱮ ᱥᱟᱢᱟᱝ ᱥᱚᱫᱚᱨ ᱵᱚᱱ ᱛᱟᱦᱮᱱᱟ᱾ ᱩᱱ ᱚᱠᱛᱮ ᱫᱚ ᱟᱵᱚᱣᱟᱜ, ᱢᱮᱱᱫᱚ ᱟᱵᱚᱣᱟᱜ ᱞᱮᱸᱜᱟ ᱟᱲᱮ ᱨᱮᱫᱚ ᱥᱤᱫᱷᱩ ᱢᱩᱨᱢᱩᱭ ᱛᱟᱦᱮᱱᱟ ᱟᱨ ᱤᱧᱟᱹᱜ ᱡᱚᱡᱚᱢ ᱟᱲᱮ ᱨᱮᱫᱚ ᱠᱟᱹᱱᱦᱩ ᱢᱩᱨᱢᱩᱭ ᱛᱟᱦᱮᱱᱟ᱾ ᱚᱱᱟ ᱞᱟᱹᱜᱤᱫ ᱛᱮ ᱟᱵᱚ ᱫᱚ ᱚᱠᱚᱭ ᱠᱟᱱᱟᱭ ᱥᱤᱫᱩ ᱢᱩᱨᱢᱩ, ᱤᱧᱟᱹᱜ ᱞᱮᱸᱜᱟ ᱟᱲᱮ ᱨᱮ ᱢᱮᱱᱟᱭᱟ, ᱩᱱᱤᱜᱮ ᱞᱟᱦᱟ ᱫᱚ ᱢᱟᱞᱟ ᱵᱟᱦᱟᱧ ᱟᱨᱟᱣᱟᱭᱟ᱾ ᱛᱟᱨᱯᱚᱨᱮ ᱥᱮᱠᱮᱱᱰ ᱫᱚ ᱡᱟᱦᱟᱸ ᱫᱚ ᱠᱟᱹᱱᱩ ᱢᱩᱨᱢᱩ, ᱩᱱᱤ ᱫᱚ ᱩᱱᱤ ᱠᱷᱚᱱ ᱠᱟᱹᱴᱤᱡ ᱠᱟᱱᱟᱭ, ᱛᱟᱨᱯᱚᱨᱮ ᱫᱚ ᱩᱱᱤ ᱫᱚ ᱢᱟᱞᱟ ᱵᱟᱦᱟᱧ ᱟᱨᱟᱣᱟᱭᱟ᱾ ᱛᱟᱦᱚᱞᱮ ᱠᱷᱟᱱ ᱱᱤᱭᱟᱹ ᱠᱚᱱᱯᱷᱤᱭᱩᱡᱚᱱ ᱟᱨ ᱯᱟᱥᱮᱡ ᱚᱠᱚᱭᱟᱜ ᱦᱚᱸ ᱵᱟᱝ ᱦᱩᱭᱩᱜᱼᱟ᱾ ᱛᱚᱵᱮ ᱱᱤᱭᱟᱹ ᱪᱮᱛᱟᱱ ᱨᱮ ᱢᱤᱫᱴᱮᱡ ᱠᱟᱛᱷᱟ ᱜᱮ ᱟᱨᱦᱚᱸᱧ ᱢᱮᱱᱟ ᱡᱮ ᱥᱤᱝᱜᱮᱞ ᱢᱩᱨᱛᱤ ᱫᱚ ᱟᱞᱚᱯᱮ ᱵᱮᱱᱟᱣ ᱠᱤᱱ ᱛᱟᱵᱚᱱᱟ᱾ ᱡᱟᱦᱟᱸ ᱨᱮᱜᱮ ᱢᱩᱨᱛᱤ ᱯᱮ ᱵᱮᱱᱟᱣ ᱠᱤᱱ ᱛᱟᱵᱚᱱᱟ, ᱥᱤᱫᱩ ᱢᱩᱨᱢᱩ ᱟᱨ ᱠᱟᱹᱱᱩ ᱢᱩᱨᱢᱩ ᱵᱟᱱᱟ ᱦᱚᱲ ᱜᱮ ᱢᱤᱫ ᱛᱮᱜᱮ ᱢᱩᱨᱛᱤ ᱵᱮᱱᱟᱣ ᱠᱤᱱ ᱛᱟᱵᱚᱱ ᱯᱮ᱾ ᱤᱱᱟᱹ ᱠᱷᱟᱱ ᱟᱵᱚᱣᱟᱜ ᱤᱛᱤᱦᱟᱥ ᱢᱚᱡᱽ ᱛᱟᱦᱮᱱᱟ ᱟᱨ ᱟᱜᱟᱢ ᱱᱟᱜᱟᱢ ᱡᱟᱦᱟᱸᱭ ᱠᱚ ᱚᱞᱟ, ᱚᱱᱟ ᱦᱚᱸ ᱴᱷᱤᱠ ᱴᱷᱟᱠ ᱛᱟᱦᱮᱱᱟ᱾ ᱫᱚᱥᱟᱨᱟᱜ ᱫᱚ ᱱᱚᱣᱟᱧ ᱢᱮᱱᱟᱹᱧ, 1855 ᱦᱤᱞᱳᱜ ᱠᱷᱚᱱ ᱛᱤᱦᱤᱧ ᱫᱷᱟᱹᱵᱤᱡ ᱨᱮ ᱟᱵᱚ 167 ᱵᱚᱪᱷᱚᱨ ᱯᱩᱨᱟᱹᱣ ᱮᱱᱟ᱾ ᱢᱮᱱᱠᱷᱟᱱ ᱟᱹᱰᱤᱜᱟᱱ ᱟᱛᱳ ᱨᱮᱜᱮ, ᱟᱹᱰᱤᱜᱟᱱ ᱟᱛᱳ ᱨᱮᱜᱮ ᱟᱵᱚ 30ᱥᱮ ᱡᱩᱱ ᱦᱩᱞ ᱢᱟᱦᱟ ᱵᱟᱵᱚᱱ ᱢᱟᱱᱟᱣ ᱵᱟᱛᱟᱣ ᱮᱫᱟ᱾ ᱟᱛᱳ ᱴᱚᱞᱟ ᱯᱟᱲᱟ ᱠᱚᱨᱮ ᱫᱚ ᱵᱟᱵᱚᱱ ᱢᱟᱱᱟᱣ ᱮᱫᱟ᱾ ᱦᱮᱸ, ᱢᱟᱱᱟᱣ ᱵᱟᱛᱟᱣᱮᱫ ᱠᱟᱱ ᱜᱮᱭᱟ ᱵᱚᱱ, 10-12ᱴᱤ ᱟᱛᱳ ᱢᱤᱞᱟᱹᱣ ᱛᱮ ᱢᱤᱫ ᱡᱟᱭᱜᱟ ᱨᱮ ᱡᱟᱣᱨᱟ ᱠᱟᱛᱮ ᱵᱚᱱ ᱢᱟᱱᱟᱣ ᱵᱟᱛᱟᱣ ᱮᱫᱟ᱾ ᱮᱱᱠᱷᱟᱱ ᱚᱱᱟ ᱦᱚᱸ ᱟᱹᱰᱤ ᱢᱚᱡᱽ ᱠᱟᱛᱷᱟ ᱠᱟᱱᱟ᱾ ᱢᱮᱱᱠᱷᱟᱱ ᱚᱱᱟ ᱠᱷᱚᱱ ᱟᱨᱦᱚᱸ ᱵᱚᱱ ᱢᱚᱡᱽ ᱫᱟᱲᱮᱭᱟᱜᱼᱟ ᱡᱮ ᱟᱵᱚᱣᱟᱜ ᱡᱟᱦᱟᱸ ᱫᱚ, ᱡᱟᱦᱟᱸ ᱟᱵᱚ ᱟᱛᱳ ᱴᱚᱞᱟ ᱯᱟᱲᱟ ᱢᱮᱱᱟᱜ ᱠᱚ ᱛᱟᱵᱚᱱᱟ, ᱢᱟᱹᱡᱷᱤ ᱨᱟᱭᱚᱛ ᱠᱚ ᱢᱮᱱᱟᱜ ᱠᱚ ᱛᱟᱵᱚᱱᱟ, ᱢᱟᱹᱡᱷᱤ ᱢᱚᱬᱮ ᱠᱚ ᱛᱩᱨᱩᱭ ᱠᱚ ᱢᱤᱞᱟᱹᱣ ᱠᱟᱛᱮ ᱟᱵᱚ ᱯᱨᱚᱛᱮᱠ ᱟᱛᱳ ᱨᱮᱜᱮ 30ᱥᱮ ᱡᱩᱱ ᱦᱩᱞ ᱢᱟᱦᱟ ᱫᱚ ᱢᱟᱱᱟᱣ ᱵᱟᱛᱟᱣ ᱫᱚᱨᱠᱟᱨ᱾ ᱟᱨ ᱩᱱ ᱦᱤᱞᱳᱜ 30ᱥᱮ ᱡᱩᱱ ᱦᱩᱞ ᱢᱟᱦᱟ ᱦᱤᱞᱳᱜ ᱫᱚ ᱢᱟᱹᱡᱷᱤ ᱛᱷᱟᱱ, ᱡᱟᱦᱮᱨ ᱛᱷᱟᱱ ᱨᱮ ᱵᱚᱸᱜᱟ ᱵᱩᱨᱩ ᱦᱚᱸ ᱠᱚᱨᱟᱣ ᱫᱚᱨᱠᱟᱨ ᱦᱩᱞ ᱢᱟᱦᱟ ᱤᱫᱤ ᱠᱟᱛᱮ᱾ ᱪᱮᱫᱟᱜ ᱥᱮ ᱱᱤᱭᱟᱹ ᱦᱩᱞ ᱠᱷᱟᱹᱛᱤᱨ ᱛᱮᱜᱮ, ᱥᱤᱫᱩ ᱢᱩᱨᱢᱩ ᱛᱟᱹᱠᱤᱱᱟᱜ ᱫᱟᱱ ᱠᱷᱟᱹᱛᱤᱨ ᱛᱮᱜᱮ ᱟᱵᱚᱣᱟᱜ ᱛᱮᱦᱮᱧ ᱚᱥᱛᱤᱛᱛᱚ ᱵᱟᱧᱪᱟᱣ ᱢᱮᱱᱟᱜᱼᱟ᱾ ᱪᱮᱫᱟᱜ ᱥᱮ ᱚᱠᱚᱭ ᱚᱠᱟᱴᱟᱜ ᱫᱤᱥᱚᱢ ᱨᱮ ᱛᱤᱱᱟᱹᱜ ᱠᱚ ᱞᱟᱹᱲᱦᱟᱹᱭ ᱟᱠᱟᱱᱟ ᱫᱤᱥᱚᱢ ᱨᱮᱭᱟᱜ ᱚᱫᱷᱤᱠᱟᱨ ᱤᱫᱤ ᱠᱟᱛᱮ, ᱯᱟᱨᱥᱚᱱᱟᱞ ᱚᱫᱷᱤᱠᱟᱨ ᱤᱫᱤ ᱠᱟᱛᱮ, ᱩᱱᱠᱩ ᱜᱮ ᱛᱮᱦᱮᱧᱟᱜ ᱤᱛᱤᱦᱟᱥ ᱨᱮ ᱢᱮᱱᱟᱜ ᱠᱚᱣᱟ ᱟᱨ ᱩᱱᱠᱩᱣᱟᱜ ᱜᱮ ᱢᱟᱹᱱ ᱥᱚᱱᱢᱟᱱ ᱢᱚᱨᱭᱟᱫᱟ ᱢᱮᱱᱟᱜᱼᱟ᱾ ᱡᱟᱦᱟᱸ ᱫᱚ ᱵᱷᱟᱨᱚᱛ ᱨᱮᱭᱟᱜ ᱵᱚᱱ ᱢᱮᱱ ᱞᱮᱠᱷᱟᱱ ᱯᱟᱧᱡᱟᱵᱤ ᱫᱚ, ᱢᱟᱱᱮ ᱥᱤᱠᱷ ᱫᱷᱚᱨᱚᱢ ᱨᱮᱱ ᱦᱚᱲ ᱫᱚ ᱡᱚᱛᱚ ᱠᱷᱚᱱ ᱰᱷᱮᱨ ᱠᱚ ᱡᱩᱫᱽᱫᱷᱚ ᱟᱠᱟᱱᱟ ᱮᱴᱟᱜ ᱮᱴᱟᱜ ᱠᱚ ᱥᱟᱞᱟᱜ ᱛᱮ᱾ ᱤᱛᱤᱦᱟᱥ ᱵᱚᱱ ᱧᱮᱞ ᱞᱮᱠᱷᱟᱱ ᱚᱱᱟ ᱵᱚᱱ ᱞᱟᱹᱭᱟ, ᱫᱚᱥᱟᱨ ᱯᱟᱨᱴ ᱨᱮ ᱚᱱᱟ ᱡᱟᱹᱨᱩᱲᱤᱧ ᱞᱟᱹᱭᱟ᱾ ᱚᱱᱠᱟ ᱞᱮᱠᱟᱜᱮ ᱟᱵᱚ ᱦᱚᱸ ᱥᱤᱫᱩ ᱢᱩᱨᱢᱩ ᱛᱟᱹᱠᱤᱱ ᱠᱤᱱ ᱞᱟᱹᱲᱦᱟᱹᱭ ᱞᱮᱱᱟ᱾ ᱛᱚ ᱦᱚᱸᱜᱼᱮ ᱱᱤᱭᱟᱹ ᱩᱱᱠᱤᱱᱟᱜ ᱤᱛᱤᱦᱟᱥ, ᱩᱱᱠᱤᱱᱟᱜ ᱱᱟᱜᱟᱢ, ᱩᱱᱠᱤᱱᱟᱜ ᱟᱵᱚ ᱞᱟᱹᱜᱤᱫ ᱚᱫᱷᱤᱠᱟᱨ, ᱩᱱᱠᱤᱱ ᱟᱵᱚ ᱞᱟᱹᱜᱤᱫ ᱢᱟᱭᱟᱢ ᱠᱤᱱ ᱞᱤᱸᱜᱤ ᱞᱮᱫᱟ, ᱡᱤᱣᱤ ᱦᱚᱸ ᱡᱤᱣᱤ ᱵᱟᱹᱠᱤᱱ ᱵᱚᱛᱚᱨᱟᱜ ᱛᱟᱦᱮᱱᱟ᱾ ᱟᱨ ᱟᱛᱳ ᱴᱚᱞᱟ ᱯᱟᱲᱟ ᱨᱮ ᱦᱤᱥᱟᱹ ᱥᱩᱭᱟᱹ ᱠᱤᱱ ᱪᱟᱵᱟ ᱠᱮᱫᱟ ᱟᱨ ᱢᱤᱫ ᱡᱩᱢᱤᱫ ᱠᱟᱛᱮ ᱵᱨᱤᱴᱤᱥ ᱥᱚᱸᱜᱮ ᱠᱤᱱ ᱞᱟᱹᱲᱦᱟᱹᱭᱱᱟ ᱟᱨ ᱠᱤᱱ ᱡᱤᱛᱟᱹᱣ ᱮᱱᱟ᱾ ᱱᱩᱠᱤᱱ ᱫᱚ ᱟᱵᱚᱨᱮᱱ ᱵᱚᱸᱜᱟ ᱠᱟᱱᱟ ᱠᱤᱱ᱾ ᱱᱩᱠᱤᱱ ᱫᱮᱵᱟ ᱥᱮᱵᱟ ᱠᱤᱱ ᱠᱷᱟᱱ ᱟᱵᱚ ᱩᱱᱠᱤᱱ ᱞᱮᱠᱟᱱ ᱵᱤᱨ ᱫᱟᱲᱮᱭᱟᱱ ᱦᱚᱲ ᱵᱚᱱ ᱛᱮᱭᱟᱨᱚᱜᱼᱟ᱾ ᱟᱨ ᱵᱩᱫᱽᱫᱷᱤ ᱛᱮᱡᱽᱢᱟᱱ ᱦᱚᱲ ᱵᱚᱱ ᱛᱮᱭᱟᱨᱚᱜᱼᱟ᱾ ᱟᱨ ᱡᱟᱦᱟᱸ ᱛᱤᱱᱟᱹᱜ ᱞᱟᱹᱴᱩ ᱫᱤᱢᱟᱜᱽ ᱵᱟᱞᱟ ᱟᱨ ᱡᱟᱦᱟᱸ ᱛᱤᱱᱟᱹᱜ ᱵᱟᱞᱟ ᱯᱟᱣᱟᱨᱯᱷᱩᱞ ᱦᱚᱲ ᱜᱮᱵᱚᱱ ᱞᱟᱸᱜᱟ ᱫᱟᱲᱮᱣᱟᱭᱟ᱾ ᱚᱱᱟ ᱞᱮᱠᱟᱛᱮ ᱱᱩᱠᱤᱱ ᱦᱚᱸ ᱚᱱᱠᱟᱱᱟᱜ ᱵᱚᱸᱜᱟ ᱞᱮᱠᱟ ᱵᱚᱱ ᱢᱟᱱᱟᱣ ᱵᱟᱛᱟᱣ ᱠᱤᱱ ᱢᱟ ᱯᱨᱚᱛᱮᱠ ᱟᱛᱳ ᱨᱮ᱾ ᱟᱨ ᱱᱚᱝᱠᱟ ᱯᱨᱚᱛᱮᱠ ᱟᱛᱳ ᱨᱮᱵᱚᱱ ᱢᱟᱱᱟᱣ ᱞᱮᱠᱷᱟᱡ ᱦᱮᱸᱜᱼᱮ ᱱᱤᱭᱟᱹ ᱮᱣᱟᱨᱱᱮᱥ ᱢᱤᱫᱴᱮᱡ ᱮ ᱠᱟᱹᱢᱤᱭᱟ, ᱡᱟᱦᱟᱸ ᱫᱚ ᱥᱚᱢᱟᱡᱽ ᱩᱛᱱᱟᱹᱣ ᱨᱮᱭᱟᱜ, ᱥᱚᱢᱟᱡᱽ ᱨᱮ ᱩᱱᱠᱤᱱ ᱵᱚᱸᱜᱟ ᱵᱩᱨᱩ ᱪᱮᱛᱟᱱ ᱨᱮ ᱢᱤᱫᱴᱮᱡ ᱯᱟᱹᱛᱭᱟᱹᱣ ᱛᱟᱦᱮᱱᱚᱜ ᱨᱮᱭᱟᱜ, ᱱᱤᱭᱚᱢ ᱫᱷᱚᱨᱚᱢ ᱛᱟᱦᱮᱱᱚᱜ ᱨᱮᱭᱟᱜ ᱟᱨ ᱩᱱᱠᱤᱱᱟᱜ ᱟᱜᱟᱢ ᱱᱟᱜᱟᱢ ᱨᱮᱭᱟᱜ ᱠᱤᱥᱟᱹ ᱠᱟᱹᱦᱱᱤ ᱠᱩᱫᱩᱢ ᱡᱟᱦᱟᱸ ᱢᱮᱱᱟᱜᱼᱟ, ᱚᱫᱷᱤᱠᱟᱨ ᱨᱮᱭᱟᱜ ᱡᱟᱦᱟᱸ ᱵᱮᱯᱟᱨ ᱢᱮᱱᱟᱜᱼᱟ, ᱱᱚᱣᱟ ᱮᱣᱟᱨᱱᱮᱥ ᱞᱮᱠᱟᱛᱮᱭ ᱠᱟᱹᱢᱤᱭᱟ, ᱥᱚᱪᱮᱛᱚᱱ ᱞᱮᱠᱟᱛᱮᱭ ᱠᱟᱹᱢᱤᱭᱟ ᱟᱛᱳ ᱴᱚᱞᱟ ᱯᱟᱲᱟ ᱠᱚᱨᱮ᱾ ᱚᱱᱟ ᱞᱟᱹᱜᱤᱫ ᱛᱮ ᱤᱧᱟᱹᱜ ᱵᱤᱪᱟᱹᱨ ᱫᱚᱭ ᱢᱮᱱᱫᱟ ᱡᱮ ᱯᱨᱚᱛᱮᱠ ᱟᱛᱳ ᱨᱮᱜᱮ ᱢᱟᱱᱟᱣ ᱵᱟᱛᱟᱣ ᱫᱚᱨᱠᱟᱨ᱾ ᱪᱮᱫ ᱞᱮᱠᱟ ᱢᱚᱱᱮ ᱠᱚ ᱨᱟᱠᱟᱵ ᱯᱮ ᱛᱟᱵᱚᱱ ᱯᱮ ᱡᱮ 10ᱴᱟ ᱵᱷᱤᱛᱨᱤ ᱥᱮ ᱵᱟᱝ 11ᱴᱟ ᱵᱷᱤᱛᱨᱤ ᱨᱮ ᱟᱛᱳ ᱴᱚᱞᱟ ᱨᱮᱱ ᱡᱚᱛᱚ ᱦᱚᱲ ᱜᱤᱫᱽᱨᱟᱹ ᱯᱤᱫᱽᱨᱟᱹ, ᱦᱟᱲᱟᱢ ᱵᱩᱰᱷᱤ, ᱜᱚᱜᱚ ᱵᱟᱵᱟ ᱡᱚᱛᱚ ᱦᱚᱲ ᱜᱮ ᱡᱟᱣᱨᱟ ᱠᱟᱛᱮ ᱢᱟᱹᱡᱷᱤ ᱛᱷᱟᱱ ᱡᱟᱦᱮᱨ ᱛᱷᱟᱱ ᱨᱮ ᱵᱚᱸᱜᱟ ᱵᱩᱨᱩ ᱥᱟᱹᱛ ᱠᱟᱛᱮ ᱦᱩᱞ ᱢᱟᱦᱟ ᱩᱛᱥᱚᱵ ᱤᱫᱤ ᱠᱟᱛᱮ ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱤᱫᱤ ᱠᱟᱛᱮ ᱵᱚᱸᱜᱟ ᱵᱩᱨᱩ ᱥᱟᱹᱛ ᱠᱟᱛᱮ 10ᱴᱟ 11ᱴᱟ ᱵᱷᱤᱛᱨᱤ ᱨᱮᱜᱮ ᱪᱟᱵᱟ ᱠᱟᱛᱮ ᱟᱵᱚ ᱡᱟᱦᱟᱸ ᱵᱟᱡᱟᱨ ᱥᱩᱨ ᱨᱮ ᱥᱮ ᱵᱟᱝ ᱡᱟᱦᱟᱸ ᱨᱮ ᱞᱟᱹᱴᱩ ᱢᱟᱨᱟᱝ ᱟᱵᱚ ᱥᱤᱫᱩ ᱢᱩᱨᱢᱩ ᱛᱟᱹᱠᱤᱱᱟᱜ ᱯᱨᱳᱜᱨᱟᱢ ᱵᱚᱱ ᱪᱟᱞᱟᱣᱮᱫ ᱠᱟᱱ ᱚᱸᱰᱮ ᱵᱚᱱ ᱪᱟᱞᱟᱜ ᱢᱟ, ᱚᱸᱰᱮ ᱵᱚᱱ ᱠᱚᱨᱟᱣ ᱢᱟ᱾ ᱟᱵᱚ ᱱᱚᱝᱠᱟ ᱟᱛᱳ ᱴᱚᱞᱟ ᱯᱟᱲᱟ ᱠᱚᱨᱮ ᱵᱚᱱ ᱠᱚᱨᱟᱣ ᱫᱟᱲᱮᱭᱟᱜᱼᱟ᱾ ᱟᱨ ᱱᱚᱝᱠᱟ ᱵᱚᱱ ᱪᱟᱞᱟᱣ ᱵᱮᱱᱟᱣ ᱞᱮᱠᱷᱟᱱ ᱟᱵᱚ ᱟᱛᱳ ᱨᱮᱱ ᱦᱚᱲ ᱟᱹᱰᱤ ᱟᱸᱴ ᱞᱟᱵᱷ ᱵᱚᱱ ᱧᱟᱢᱟ᱾ ᱱᱚᱣᱟ ᱤᱧᱟᱹᱜ ᱟᱥᱟ ᱢᱮᱱᱟᱜᱼᱟ, ᱤᱧᱟᱹᱜ ᱨᱤᱥᱟᱨᱪ ᱦᱚᱸ ᱱᱚᱣᱟ ᱜᱮ ᱢᱮᱱᱮᱫ ᱠᱟᱱᱟ᱾ ᱢᱟ ᱮᱱᱠᱷᱟᱱ ᱟᱥᱟᱜ ᱠᱟᱹᱱᱟᱹᱧ ᱯᱨᱚᱛᱮᱠ ᱟᱛᱳ ᱨᱮᱱ ᱦᱚᱲ ᱜᱮ ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ 30ᱥᱮ ᱡᱩᱱ ᱦᱩᱞ ᱢᱟᱦᱟ ᱯᱮ ᱢᱟᱱᱟᱣ ᱛᱟᱵᱚᱱᱟ ᱱᱤᱭᱟᱹ ᱵᱷᱤᱰᱤᱭᱳ ᱧᱮᱞ ᱛᱟᱭᱚᱢ᱾ ᱱᱤᱛᱚᱜ ᱯᱨᱳᱜᱨᱟᱢ ᱨᱮ ᱟᱨ ᱪᱮᱫ ᱠᱚᱯᱮ ᱫᱚᱦᱚ ᱫᱟᱲᱮ ᱞᱮᱠᱷᱟᱱ ᱡᱚᱛᱚ ᱠᱷᱚᱱ ᱵᱮᱥᱚᱜᱼᱟ? ᱟᱜᱼᱥᱟᱨ ᱛᱩᱧ ᱱᱚᱣᱟ ᱫᱚ ᱟᱞᱚᱯᱮ ᱦᱤᱲᱤᱧ ᱛᱟᱵᱚᱱᱟ᱾ ᱟᱨ ᱜᱚᱜᱚ ᱦᱚᱸ ᱡᱚᱱᱟ ᱦᱚᱸ ᱛᱩᱧ ᱦᱚᱪᱚ ᱠᱚ ᱛᱟᱵᱚᱱ ᱯᱮ ᱟᱨ ᱵᱟᱵᱟ ᱡᱚᱱᱟ ᱦᱚᱸ ᱟᱜᱼᱥᱟᱨ ᱫᱚ ᱛᱩᱧ ᱦᱚᱪᱚ ᱠᱚ ᱛᱟᱵᱚᱱ ᱯᱮ᱾ ᱚᱱᱟ ᱥᱚᱸᱜᱮ ᱥᱚᱸᱜᱮ ᱛᱮ ᱟᱯᱮ ᱯᱨᱳᱜᱨᱟᱢ ᱟᱨᱦᱚᱸ ᱯᱮ ᱫᱚᱦᱚ ᱫᱟᱲᱮᱭᱟᱜᱼᱟ ᱵᱚᱱ, ᱡᱮᱦᱮᱛᱩ ᱫᱤᱥᱚᱢ ᱨᱮᱭᱟᱜ ᱯᱚᱨᱤᱥᱛᱷᱤᱛᱤ ᱢᱟᱭᱟᱢ ᱨᱮᱭᱟᱜ ᱟᱹᱰᱤ ᱠᱨᱟᱭᱥᱤᱥ ᱢᱮᱱᱟᱜᱼᱟ᱾ ᱚᱱᱟ ᱞᱟᱹᱜᱤᱫ ᱛᱮ ᱥᱮ ᱵᱟᱝ ᱟᱵᱚ ᱥᱟᱱᱛᱟᱲ ᱥᱚᱢᱟᱡᱽ ᱨᱮᱦᱚᱸ ᱢᱟᱭᱟᱢ ᱰᱳᱱᱮᱥᱚᱱ ᱥᱮ ᱟᱹᱰᱤ ᱠᱚᱢᱟᱣ ᱜᱮ ᱪᱟᱞᱟᱜ ᱠᱟᱱᱟ᱾ ᱚᱱᱠᱟ ᱞᱮᱠᱟᱛᱮ ᱱᱤᱭᱟᱹ 30ᱥᱮ ᱡᱩᱱ ᱦᱤᱞᱳᱜ ᱥᱤᱫᱩ ᱢᱩᱨᱢᱩ ᱛᱟᱹᱠᱤᱱ ᱧᱩᱛᱩᱢ ᱛᱮ ᱢᱟᱭᱟᱢ ᱰᱳᱱᱮᱴ ᱵᱚᱱ ᱮᱢ ᱞᱮᱠᱷᱟᱱ ᱡᱚᱛᱚ ᱠᱷᱚᱱ ᱵᱮᱥᱚᱜᱼᱟ ᱟᱨ ᱱᱟᱯᱟᱭᱚᱜᱼᱟ᱾ ᱟᱨ ᱱᱤᱭᱟᱹ ᱯᱟᱹᱛᱭᱟᱹᱣ ᱢᱮᱱᱟᱜ ᱛᱤᱧᱟᱹ ᱡᱮ 30ᱥᱮ ᱡᱩᱱ ᱦᱩᱞ ᱢᱟᱦᱟ ᱦᱤᱞᱳᱜ, ᱵᱤᱥᱮᱥ ᱠᱟᱨᱛᱮ ᱦᱩᱞ ᱢᱟᱦᱟ ᱦᱤᱞᱳᱜ 30ᱥᱮ ᱡᱩᱱ ᱦᱤᱞᱳᱜ ᱥᱤᱫᱩ ᱠᱟᱹᱱᱦᱩ ᱛᱟᱹᱠᱤᱱ ᱧᱩᱛᱩᱢ ᱛᱮ ᱚᱠᱚᱭ ᱢᱟᱭᱟᱢᱮ ᱰᱳᱱᱮᱴ ᱮ ᱮᱢᱟ, ᱩᱱᱤᱭᱟᱜ ᱦᱚᱲᱢᱚ ᱨᱮᱫᱚ ᱨᱳᱜᱽ ᱟᱡᱟᱨ ᱵᱟᱝ ᱦᱩᱭᱩᱜᱚᱜ ᱛᱟᱭᱟ, ᱨᱩᱣᱟᱹ ᱦᱟᱹᱥᱩ ᱩᱥᱟᱹᱨᱟ ᱛᱮ ᱵᱟᱝ ᱧᱟᱢᱮᱭᱟ, ᱟᱨ ᱩᱱᱤᱭᱟᱜ ᱦᱚᱲᱢᱚ ᱱᱤᱯᱷᱩᱴ ᱛᱟᱦᱮᱱ ᱛᱟᱭᱟ, ᱟᱨ ᱥᱤᱫᱩ ᱢᱩᱨᱢᱩ ᱛᱟᱹᱠᱤᱱ ᱞᱮᱠᱟᱜᱮ ᱩᱱᱤ ᱯᱟᱦᱟᱞᱢᱟᱱ ᱞᱮᱠᱟ ᱦᱤᱢᱢᱚᱛ ᱵᱟᱞᱟ ᱦᱚᱲᱮ ᱛᱮᱭᱟᱨᱚᱜᱼᱟ᱾ ᱚᱱᱟᱛᱤᱧ ᱢᱮᱱᱟ, ᱟᱨ ᱱᱤᱭᱟᱹ ᱢᱮᱱ ᱠᱟᱛᱮ ᱜᱮ ᱤᱧ ᱢᱮᱱᱟ ᱡᱮ ᱟᱯᱮ ᱵᱞᱟᱰ ᱰᱳᱱᱮᱴ ᱛᱟᱵᱚᱱ ᱯᱮ 30ᱥᱮ ᱡᱩᱱ ᱦᱩᱞ ᱢᱟᱦᱟ ᱦᱤᱞᱳᱜ ᱫᱚ᱾ ᱟᱨ ᱢᱤᱫᱴᱮᱱ ᱠᱟᱛᱷᱟ ᱡᱟᱦᱟᱸ ᱫᱚ ᱵᱟᱝ ᱢᱮᱱ ᱞᱮᱠᱷᱟᱱ ᱦᱚᱸ ᱵᱟᱝ ᱦᱩᱭᱩᱜᱚᱜ ᱠᱟᱱᱟ, ᱥᱤᱫᱩ ᱢᱩᱨᱢᱩ ᱠᱟᱹᱱᱩ ᱢᱩᱨᱢᱩ ᱛᱟᱹᱠᱤᱱ ᱨᱮᱱ ᱜᱚᱲᱚᱢ ᱛᱮᱫ ᱡᱟᱦᱟᱸᱭ ᱫᱚ ᱨᱟᱢᱮᱥᱣᱚᱨ ᱢᱩᱨᱢᱩ, ᱪᱟᱞᱟᱣᱮᱱ ᱥᱮᱨᱢᱟ 2020 ᱨᱮ 12 ᱛᱟᱹᱨᱤᱠᱷ ᱦᱤᱞᱳᱜ ᱢᱟᱨᱰᱟᱨ ᱦᱩᱭᱱᱟ, 13 ᱛᱟᱹᱨᱤᱠᱷ ᱦᱤᱞᱳᱜ ᱩᱱᱤᱭᱟᱜ ᱜᱚᱡ ᱦᱚᱲᱢᱚ ᱠᱚ ᱧᱟᱢ ᱞᱮᱜᱼᱟ᱾ ᱛᱚ ᱱᱩᱠᱩ ᱠᱚ ᱤᱫᱤ ᱠᱟᱛᱮ ᱩᱱ ᱦᱤᱞᱳᱜ 30ᱥᱮ ᱡᱩᱱ ᱦᱩᱞ ᱢᱟᱦᱟ ᱦᱤᱞᱳᱜ ᱫᱚ ᱠᱚᱢ ᱥᱮ ᱠᱚᱢ 30 ᱥᱮᱠᱮᱱᱰ ᱜᱟᱡ ᱫᱚ ᱢᱤᱫᱴᱮᱱ ᱥᱳᱠ ᱫᱤᱵᱚᱥ ᱯᱟᱞᱚᱱ ᱫᱚᱨᱠᱟᱨ ᱢᱮᱱᱟᱜᱼᱟ᱾ ᱚᱱᱟᱛᱮ ᱵᱨᱤᱴᱤᱥ ᱜᱮ ᱥᱚᱨᱠᱟᱨ ᱛᱟᱦᱮᱸ ᱠᱟᱱ ᱠᱷᱟᱹᱛᱤᱨ ᱛᱮ ᱩᱱᱤ ᱵᱨᱤᱴᱤᱥ ᱜᱮ ᱢᱤᱫᱴᱟᱝ ᱠᱟᱹᱱᱩᱱᱮ ᱛᱮᱭᱟᱨ ᱠᱮᱫᱟ, ᱡᱟᱦᱟᱸ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ᱾ ᱟᱨ ᱱᱤᱭᱟᱹ ᱥᱟᱱᱛᱟᱞ ᱯᱟᱨᱜᱟᱱᱟ ᱴᱮᱱᱮᱱᱥᱤ ᱮᱠᱴ, ᱱᱤᱭᱟᱹ ᱠᱟᱹᱱᱩᱱ ᱫᱟᱨᱟᱭ ᱛᱮᱜᱮ ᱛᱤᱦᱤᱧ ᱫᱷᱟᱹᱵᱤᱡ ᱨᱮᱦᱚᱸ ᱟᱵᱚᱣᱟᱜ ᱡᱩᱢᱤ ᱡᱟᱭᱜᱟ ᱵᱟᱝ ᱟᱹᱠᱷᱨᱤᱧᱚᱜ ᱛᱟᱵᱚᱱᱟ᱾ ᱛᱟᱦᱞᱮ ᱦᱮᱸ ᱱᱤᱭᱟᱹ ᱠᱚ ᱮᱣᱟᱨᱱᱮᱥ ᱮ ᱠᱟᱹᱢᱤᱭᱟ ᱯᱨᱚᱛᱮᱠ ᱟᱛᱳ ᱨᱮᱵᱚᱱ ᱢᱟᱱᱟᱣ ᱵᱟᱛᱟᱣ ᱞᱮᱠᱷᱟᱡ᱾ ᱡᱮᱦᱮᱛᱩ ᱟᱵᱚ ᱱᱤᱛᱚᱜ ᱵᱚᱱ ᱧᱮᱞ ᱫᱟᱵᱚᱱ ᱯᱨᱚᱛᱮᱠ ᱟᱹᱰᱤ ᱜᱟᱱ ᱡᱟᱭᱜᱟ ᱨᱮᱜᱮ ᱦᱟᱥᱟ ᱵᱚᱱ ᱨᱮᱡ ᱦᱚᱪᱚᱜ ᱠᱟᱱᱟ, ᱡᱩᱢᱤ ᱵᱚᱱ ᱨᱮᱡ ᱦᱚᱪᱚᱜ ᱠᱟᱱᱟ᱾ ᱟᱵᱚᱣᱟᱜ ᱡᱩᱢᱤ ᱠᱟᱱᱟ, ᱟᱵᱚ ᱤᱧᱟᱹᱜ ᱡᱩᱢᱤ ᱠᱟᱱᱟ ᱥᱮ ᱵᱟᱝ ᱟᱵᱚ ᱠᱚᱨᱮᱱ ᱦᱚᱲᱟᱜ ᱡᱩᱢᱤ ᱠᱟᱱᱟ, ᱥᱟᱱᱛᱟᱲᱟᱜ ᱡᱩᱢᱤ ᱠᱟᱱᱟ, ᱚᱱᱟ ᱫᱤᱠᱩ ᱠᱚ ᱨᱮᱡ ᱮᱫ ᱠᱚᱣᱟ᱾ ᱛᱚ ᱯᱨᱚᱛᱮᱠ ᱟᱛᱳ ᱴᱚᱞᱟ ᱯᱟᱲᱟ ᱨᱮᱵᱚᱱ ᱢᱟᱱᱟᱣ ᱵᱟᱛᱟᱣ ᱞᱮᱠᱷᱟᱱ ᱱᱤᱭᱟᱹ ᱡᱤᱱᱤᱥ, ᱱᱤᱭᱟᱹ ᱮᱣᱟᱨᱱᱮᱥ ᱡᱚᱛᱚ ᱦᱚᱲᱟᱜ ᱢᱚᱱᱮ ᱨᱮ ᱛᱟᱦᱮᱱᱟ ᱟᱨ ᱡᱚᱛᱚ ᱦᱚᱲ ᱠᱚ ᱥᱚᱪᱮᱛᱚᱱᱚᱜᱼᱟ ᱟᱨ ᱟᱠᱚᱣᱟᱜ ᱡᱩᱢᱤ ᱪᱮᱫ ᱞᱮᱠᱟ ᱠᱚ ᱫᱚᱦᱚ ᱞᱮᱠᱷᱟᱱ ᱫᱤᱠᱩ ᱵᱟᱠᱚ ᱦᱟᱲᱚᱯ ᱫᱟᱲᱮᱭᱟᱜᱼᱟ, ᱫᱤᱠᱩ ᱵᱟᱠᱚ ᱨᱮᱡ ᱫᱟᱲᱮᱭᱟᱠᱚᱣᱟ, ᱱᱚᱣᱟ ᱮᱣᱟᱨᱱᱮᱥ ᱦᱩᱭᱩᱜᱚᱜᱼᱟ ᱯᱨᱚᱛᱮᱠ ᱟᱛᱳ ᱨᱮ ᱦᱩᱞ ᱢᱟᱦᱟ ᱩᱛᱥᱚᱵ ᱵᱚᱱ ᱢᱟᱱᱟᱣ ᱞᱮᱠᱷᱟᱱ᱾ ᱥᱤᱫᱩ ᱢᱩᱨᱢᱩ ᱛᱟᱹᱠᱤᱱ ᱠᱤᱱ ᱞᱟᱹᱲᱦᱟᱹᱭ ᱞᱮᱱᱟ ᱵᱨᱤᱴᱤᱥ ᱵᱤᱨᱩᱫᱽ ᱨᱮ, ᱥᱳᱥᱚᱱ ᱚᱪᱚᱜ ᱠᱟᱱᱟ ᱠᱚ ᱚᱱᱟ ᱵᱤᱨᱩᱫᱽ ᱨᱮ᱾ ᱮᱱᱠᱷᱟᱱ ᱪᱮᱫ ᱛᱤᱦᱤᱧᱟᱜ ᱫᱤᱱ ᱨᱮ ᱟᱵᱚ ᱪᱮᱫ ᱵᱚᱱ ᱥᱳᱥᱚᱱ ᱚᱪᱚᱜ ᱠᱟᱱᱟ ᱥᱮ ᱵᱟᱝ? ᱚᱱᱠᱟᱱ ᱫᱤᱱ ᱜᱮ ᱟᱵᱚ ᱪᱮᱛᱟᱱ ᱨᱮ ᱛᱤᱦᱤᱧ ᱪᱟᱞᱟᱜ ᱠᱟᱱᱟ, ᱵᱤᱛᱟᱹᱜ ᱠᱟᱱᱟ ᱥᱮ ᱵᱟᱝ? ᱮᱠᱫᱚᱢ ᱚᱱᱠᱟᱱ ᱫᱤᱱ ᱛᱤᱦᱤᱧ ᱦᱚᱸ ᱟᱵᱚ ᱪᱮᱛᱟᱱ ᱨᱮ ᱯᱟᱨᱚᱢᱚᱜ ᱠᱟᱱᱟ ᱟᱨ ᱟᱵᱚ ᱵᱚᱱ ᱥᱳᱥᱚᱱ ᱚᱪᱚᱜ ᱠᱟᱱᱟ᱾ ᱮᱱᱠᱷᱟᱱ ᱱᱚᱣᱟ ᱠᱷᱚᱱ ᱩᱯᱟᱹᱭ, ᱵᱟᱧᱪᱟᱜ ᱨᱮᱭᱟᱜ ᱩᱯᱟᱹᱭ ᱫᱚ ᱪᱮᱫ ᱢᱮᱱᱟᱜᱼᱟ? ᱱᱚᱣᱟ ᱠᱷᱚᱱ ᱵᱟᱧᱪᱟᱜ ᱨᱮᱭᱟᱜ ᱩᱯᱟᱹᱭ ᱱᱤᱦᱟᱹᱛ ᱜᱮ ᱢᱮᱱᱟᱜᱼᱟ, ᱡᱟᱦᱟᱸ ᱫᱚ ᱢᱤᱫᱴᱮᱱ ᱜᱮ ᱩᱯᱟᱹᱭ ᱡᱟᱦᱟᱸ ᱫᱚ ᱢᱮᱱᱟᱜᱼᱟ, ᱚᱱᱟ ᱫᱚ ᱦᱩᱭᱩᱜ ᱠᱟᱱᱟ ᱡᱩᱢᱤᱫ᱾ ᱢᱤᱫ ᱡᱩᱢᱤᱫᱚᱜ ᱞᱟᱜᱟᱜᱼᱟ ᱟᱨ ᱮᱰᱩᱠᱮᱥᱚᱱ, ᱢᱟᱱᱮ ᱫᱚ ᱚᱞᱚᱜ ᱯᱟᱲᱦᱟᱜ ᱞᱟᱜᱟᱜᱼᱟ, ᱥᱠᱩᱞ ᱠᱚᱞᱮᱡᱽ ᱟᱯᱱᱟᱨ ᱦᱩᱭᱩᱜᱚᱜᱼᱟ᱾ ᱱᱚᱣᱟ ᱠᱤᱱ ᱵᱟᱱᱟᱨ ᱥᱚᱸᱜᱮ ᱥᱚᱸᱜᱮ ᱛᱮ ᱨᱟᱡᱽᱱᱤᱛᱤ, ᱡᱮᱞᱮᱠᱟ ᱱᱤᱡᱮᱨ ᱨᱮᱱ MLA, ᱱᱤᱡᱮᱨ ᱨᱮᱱ MP, ᱱᱤᱡᱮᱨ ᱨᱮᱱ ᱥᱚᱨᱠᱟᱨ ᱵᱮᱱᱟᱣ ᱠᱚ ᱞᱟᱹᱠᱛᱤ ᱢᱮᱱᱟᱜᱼᱟ᱾ ᱱᱤᱭᱟᱹ ᱯᱮᱭᱟ ᱡᱤᱱᱤᱥ ᱵᱚᱱ ᱠᱚᱨᱟᱣ ᱫᱟᱲᱮᱭᱟᱜ ᱠᱷᱟᱱ ᱜᱮ ᱟᱵᱚ ᱟᱵᱚᱣᱟᱜ ᱚᱫᱷᱤᱠᱟᱨ, ᱟᱵᱚᱣᱟᱜ ᱡᱟᱦᱟᱸ ᱫᱚ ᱥᱚᱝᱵᱤᱫᱷᱟᱱ ᱨᱮ ᱢᱮᱱᱟᱜᱼᱟ, ᱚᱱᱟ ᱴᱷᱤᱠ ᱴᱷᱟᱠ ᱛᱟᱦᱮᱱ ᱛᱟᱵᱚᱱᱟ᱾ ᱟᱨ ᱱᱤᱭᱟᱹ ᱯᱮᱭᱟ ᱡᱤᱱᱤᱥ ᱵᱟᱵᱚᱱ ᱴᱷᱤᱠ ᱴᱷᱟᱠ ᱛᱮ ᱱᱚᱝᱠᱟ ᱵᱟᱵᱚᱱ ᱫᱚᱦᱚ ᱞᱮᱠᱷᱟᱱ, ᱮᱰᱩᱠᱮᱥᱚᱱ, ᱤᱭᱩᱱᱤᱴ ᱯᱟᱣᱟᱨ ᱟᱨ ᱨᱟᱡᱽᱱᱤᱛᱤ ᱨᱮ ᱱᱚᱝᱠᱟ ᱤᱭᱩᱱᱤᱴ ᱯᱟᱣᱟᱨ ᱠᱟᱛᱮ ᱵᱟᱵᱚᱱ ᱵᱚᱞᱚ ᱞᱮᱱᱠᱷᱟᱱ, ᱛᱟᱦᱞᱮ ᱥᱚᱝᱵᱤᱫᱷᱟᱱ ᱨᱮ ᱚᱠᱟ ᱚᱫᱷᱤᱠᱟᱨ ᱢᱮᱱᱟᱜ ᱛᱟᱵᱚᱱ, ᱚᱱᱟ ᱦᱚᱸ ᱥᱚᱝᱥᱳᱫᱷᱚᱱ ᱠᱟᱛᱮ ᱠᱚ ᱵᱚᱫᱚᱞ ᱫᱟᱲᱮᱭᱟᱜᱼᱟ᱾ ᱟᱨ ᱡᱟᱦᱟᱸ ᱫᱚ ᱤᱭᱩᱱᱤᱴ ᱫᱟᱲᱮ, ᱡᱟᱦᱟᱸ ᱫᱚ ᱡᱩᱢᱤᱫ ᱫᱟᱲᱮ, ᱞᱳᱠᱟᱞ ᱯᱟᱣᱟᱨ ᱮ ᱵᱮᱱᱟᱣᱟ᱾ ᱟᱨ ᱱᱚᱣᱟ ᱞᱳᱠᱟᱞ ᱯᱟᱣᱟᱨ ᱫᱟᱨᱟᱭ ᱛᱮᱜᱮ ᱟᱵᱚᱣᱟᱜ ᱡᱩᱢᱤ ᱡᱟᱭᱜᱟ ᱵᱟᱵᱚᱱ ᱨᱮᱡ ᱦᱚᱪᱚᱜᱼᱟ᱾ ᱥᱮ ᱵᱟᱝ ᱡᱟᱦᱟᱸᱭ ᱢᱤᱫ ᱦᱚᱲ ᱱᱤᱪᱟᱹᱲ ᱜᱮᱭᱟᱭ ᱢᱮᱱᱛᱮ ᱵᱟᱠᱚ ᱨᱚᱲ ᱱᱟᱡᱮᱦᱟᱞᱮᱭᱟ, ᱵᱟᱠᱚ ᱨᱚᱲ ᱚᱯᱚᱢᱟᱱᱮᱭᱟ᱾ ᱡᱟᱦᱟᱸᱭ ᱪᱮᱛᱟᱱ ᱨᱮ ᱛᱤ ᱞᱟᱜᱟᱣ ᱢᱟᱲᱟᱝ ᱨᱮᱠᱚ 10 ᱵᱟᱨ ᱠᱚ ᱜᱩᱱᱟᱹᱱ ᱪᱤᱱᱛᱟᱹᱜᱼᱟ ᱞᱳᱠᱟᱞ ᱯᱟᱣᱟᱨ ᱠᱷᱟᱹᱛᱤᱨ ᱛᱮ᱾ ᱛᱚ ᱚᱱᱟ ᱞᱟᱹᱜᱤᱫ ᱛᱮ ᱞᱳᱠᱟᱞ ᱯᱟᱣᱟᱨ ᱞᱟᱹᱜᱤᱫ ᱛᱮ ᱡᱩᱢᱤᱫ ᱞᱟᱜᱟᱜᱼᱟ, ᱟᱨ ᱡᱩᱢᱤᱫ ᱞᱮᱠᱷᱟᱱ ᱜᱮ ᱞᱳᱠᱟᱞ ᱯᱟᱣᱟᱨ ᱵᱮᱱᱟᱜᱼᱟ᱾ ᱚᱞᱚᱜ ᱯᱟᱲᱦᱟᱣ ᱞᱮᱱᱠᱷᱟᱱ ᱜᱮᱵᱚᱱ ᱟᱵᱚ ᱫᱤᱥᱚᱢ ᱨᱮᱭᱟᱜ ᱵᱮᱯᱟᱨ ᱛᱮ ᱟᱭᱢᱟ ᱠᱤᱪᱷᱩ ᱵᱚᱱ ᱵᱟᱰᱟᱭ ᱧᱟᱢᱟᱵᱚᱱ᱾ ᱵᱟᱵᱚᱱ ᱚᱞᱚᱜ ᱯᱟᱲᱦᱟᱣ ᱞᱮᱱᱠᱷᱟᱱ ᱛᱮᱦᱮᱧᱟᱜ ᱫᱤᱱ ᱨᱮ ᱴᱮᱠᱱᱳᱞᱚᱡᱤ ᱞᱮᱠᱟᱱ ᱡᱟᱢᱟᱱᱟ ᱨᱮ ᱟᱵᱚ ᱪᱮᱫ ᱦᱚᱸ ᱵᱟᱵᱚᱱ ᱵᱩᱡᱷᱟᱹᱣ ᱫᱟᱲᱮᱭᱟᱜᱼᱟ᱾ ᱛᱮᱦᱮᱧᱟᱜ ᱫᱤᱱ ᱨᱮ ᱵᱟᱢ ᱚᱞᱚᱜ ᱯᱟᱲᱦᱟᱣ ᱞᱮᱱᱠᱷᱟᱱ ᱨᱟᱡᱽᱱᱤᱛᱤ ᱦᱚᱸ ᱵᱟᱢ ᱵᱩᱡᱷᱟᱹᱣᱟ, ᱥᱚᱨᱠᱟᱨ ᱪᱮᱫ ᱞᱮᱠᱟᱱᱤᱡ ᱠᱟᱱᱟᱭ, ᱟᱢ ᱨᱮᱱ ᱞᱮᱠᱟᱱᱤᱡ ᱠᱟᱱᱟᱭ ᱥᱮ ᱵᱟᱝ ᱠᱟᱱᱟᱭ, ᱟᱨ ᱟᱢ ᱞᱮᱠᱟᱱᱤᱡ ᱥᱚᱨᱠᱟᱨᱮ ᱵᱮᱱᱟᱣ ᱫᱟᱲᱮᱣᱟᱭᱟᱢ ᱥᱮ ᱵᱟᱝ ᱵᱮᱱᱟᱣ ᱫᱟᱲᱮᱣᱟᱭᱟ, ᱱᱚᱝᱠᱟ ᱦᱚᱸᱢ ᱵᱩᱡᱷᱟᱹᱣ ᱧᱟᱢᱟᱢ ᱚᱞᱚᱜ ᱯᱟᱲᱦᱟᱣ ᱞᱮᱱᱠᱷᱟᱱ ᱮᱢ᱾ ᱚᱱᱟ ᱞᱟᱹᱜᱤᱫ ᱛᱮ ᱚᱞᱚᱜ ᱯᱟᱲᱦᱟᱜ ᱟᱹᱰᱤ ᱞᱟᱹᱠᱛᱤ ᱢᱮᱱᱟᱜᱼᱟ, ᱟᱨ ᱚᱱᱟ ᱞᱟᱹᱜᱤᱫ ᱛᱮ ᱫᱮᱞᱟ ᱵᱚᱱ ᱚᱞᱚᱜ ᱯᱟᱲᱦᱟᱜᱼᱟ᱾ ᱢᱩᱪᱟᱹᱫ ᱨᱮᱫᱚ ᱱᱤᱭᱟᱹ ᱜᱮ ᱠᱟᱛᱷᱟ ᱛᱟᱦᱮᱱᱟ ᱡᱮ ᱞᱟᱦᱟ ᱛᱮ ᱠᱷᱚᱱ ᱫᱚ ᱱᱤᱛᱚᱜ ᱵᱚᱱ ᱰᱮᱵᱷᱞᱚᱯ ᱟᱠᱟᱱ ᱜᱮᱭᱟ ᱴᱷᱤᱠ ᱜᱮ, ᱢᱮᱱᱠᱷᱟᱱ ᱟᱵᱚ ᱪᱮᱛᱟᱱ ᱨᱮ ᱚᱠᱚᱭ ᱠᱚ ᱰᱮᱵᱷᱞᱚᱯ ᱟᱠᱟᱱ ᱩᱱᱠᱩ ᱪᱮᱛᱟᱱ ᱨᱮᱦᱚᱸ ᱥᱳᱥᱚᱱ ᱪᱟᱞᱟᱜ ᱠᱟᱱ ᱜᱮᱭᱟ, ᱟᱨ ᱚᱠᱚᱭ ᱠᱚ ᱵᱟᱠᱚ ᱰᱮᱵᱷᱞᱚᱯ ᱟᱠᱟᱱ ᱛᱟᱵᱚᱱ ᱩᱱᱠᱩ ᱠᱚ ᱪᱮᱛᱟᱱ ᱨᱮᱦᱚᱸ ᱥᱳᱥᱚᱱᱚᱜ ᱫᱚ ᱪᱟᱞᱟᱜ ᱠᱟᱱ ᱜᱮᱭᱟ᱾ ᱟᱵᱚ ᱵᱚᱱ ᱧᱮᱞ ᱫᱟᱵᱚᱱ ᱪᱟᱹᱠᱨᱤ ᱥᱮᱫ ᱞᱮᱠᱟᱛᱮ ᱵᱚᱱ ᱥᱳᱥᱚᱱ ᱦᱚᱪᱚᱜ ᱠᱟᱱᱟ, ᱠᱩᱲᱤ ᱜᱤᱫᱽᱨᱟᱹ ᱠᱚ ᱡᱟᱶᱟᱭᱮᱫ ᱠᱚᱣᱟ, ᱫᱤᱠᱩ ᱴᱷᱮᱱ ᱠᱚ ᱡᱟᱶᱟᱭᱚᱜ ᱠᱟᱱᱟ ᱠᱩᱲᱤ ᱜᱤᱫᱽᱨᱟᱹ, ᱥᱮᱠᱚ ᱤᱫᱤᱭᱮᱫ ᱠᱚᱣᱟ ᱡᱚᱵᱚᱨᱡᱚᱥᱛᱤ, ᱟᱨ ᱡᱚᱢᱤ ᱠᱚ ᱨᱮᱡ ᱮᱫ ᱛᱟᱵᱚᱱᱟ ᱟᱵᱚᱣᱟᱜ᱾ ᱟᱭᱢᱟ ᱨᱚᱠᱚᱢ ᱱᱟᱱᱟ ᱯᱨᱚᱠᱟᱨ ᱵᱷᱟᱵᱮᱛᱮ ᱛᱮᱦᱮᱧ ᱦᱚᱸᱵᱚᱱ ᱥᱳᱥᱚᱱᱚᱜ ᱠᱟᱱ ᱜᱮᱭᱟ᱾ ᱩᱱ ᱥᱚᱢᱚᱭ ᱫᱚ ᱰᱟᱭᱨᱮᱠᱴ ᱠᱚ ᱥᱳᱥᱚᱱᱮᱫ ᱠᱚ ᱛᱟᱦᱮᱱᱚᱜᱼᱟ, ᱟᱨ ᱱᱤᱛᱚᱜ ᱫᱚ ᱤᱱᱰᱟᱭᱨᱮᱠᱴ ᱵᱷᱟᱵᱮ ᱵᱚᱱ ᱥᱳᱥᱚᱱᱚᱜ ᱠᱟᱱᱟ᱾ ᱢᱮᱱᱠᱷᱟᱱ ᱱᱤᱛ ᱦᱚᱸ ᱚᱱᱠᱟᱱ ᱥᱤᱪᱩᱭᱮᱥᱚᱱ ᱨᱮᱜᱮ ᱢᱮᱱᱟᱜ ᱵᱚᱱᱟ᱾ ᱚᱱᱟ ᱞᱟᱹᱜᱤᱫ ᱛᱮ ᱡᱟᱦᱟᱸ ᱫᱚ ᱵᱟᱧᱪᱟᱜ ᱞᱟᱹᱜᱤᱫ ᱩᱯᱟᱹᱭ ᱫᱚ ᱱᱤᱭᱟᱹ ᱠᱚᱭᱮᱠᱴᱤ ᱜᱮ ᱡᱟᱦᱟᱸᱧ ᱞᱟᱹᱭ ᱠᱮᱫ, ᱚᱞᱚᱜ ᱯᱟᱲᱦᱟᱣ ᱦᱟᱢᱮᱴ ᱦᱩᱭᱩᱜᱼᱟ, ᱞᱳᱠᱟᱞ ᱤᱭᱩᱱᱤᱴ ᱯᱟᱣᱟᱨ ᱢᱟᱱᱮ ᱡᱩᱢᱤᱫ ᱵᱮᱱᱟᱣ ᱦᱩᱭᱩᱜᱼᱟ, ᱟᱨ ᱨᱟᱡᱽᱱᱤᱛᱤ ᱨᱮ ᱱᱤᱡᱮᱨᱮᱱ MLA ᱥᱚᱨᱠᱟᱨ ᱠᱚ ᱵᱮᱱᱟᱣ ᱠᱚ ᱦᱩᱭᱩᱜᱼᱟ᱾ ᱢᱟ ᱮᱱᱠᱷᱟᱱ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱱ ᱟᱯᱮ ᱢᱤᱫᱴᱮᱱ ᱞᱟᱭᱤᱠ ᱟᱜ ᱛᱟᱵᱚᱱ ᱯᱮ, ᱵᱟᱯᱮ ᱠᱩᱥᱤᱭᱟᱜ ᱠᱷᱟᱱ ᱰᱤᱥᱞᱟᱭᱤᱠ ᱛᱟᱵᱚᱱ ᱯᱮ, ᱛᱟᱦᱩᱸ ᱨᱮᱦᱚᱸ ᱴᱷᱤᱠ ᱜᱮᱭᱟ᱾ ᱟᱨ ᱢᱚᱡᱽ ᱢᱚᱡᱟᱜ ᱜᱮ ᱠᱚᱢᱮᱱᱴ ᱛᱟᱵᱚᱱ ᱯᱮ, ᱛᱟᱠᱤ ᱟᱵᱚᱣᱟᱜ ᱥᱚᱢᱟᱡᱽ ᱞᱟᱦᱟ ᱚᱱᱠᱟᱱᱟᱜ ᱠᱚᱢᱮᱱᱴ ᱧᱮᱞ ᱠᱟᱛᱮ ᱡᱟᱛᱮ ᱥᱚᱢᱟᱡᱽ ᱨᱮᱭᱟᱜ ᱠᱟᱹᱢᱤ ᱠᱚ ᱪᱷᱩᱴᱟᱹᱜ ᱢᱟ᱾ ᱟᱨ ᱥᱤᱫᱩ ᱠᱟᱹᱱᱦᱩ ᱛᱟᱹᱠᱤᱱ ᱦᱚᱸ ᱟᱯᱮᱭᱟᱜ ᱠᱚᱢᱮᱱᱴᱥ ᱠᱚ ᱠᱩᱥᱤᱭᱟᱜ ᱢᱟ, ᱚᱱᱠᱟᱱᱟᱜ ᱠᱚᱢᱮᱱᱴᱥ ᱛᱟᱵᱚᱱ ᱯᱮ᱾ ᱟᱨ ᱱᱟᱣᱟ ᱜᱮ ᱠᱷᱟᱱ ᱯᱮ ᱟᱯᱮ ᱥᱟᱵᱥᱠᱨᱟᱭᱤᱵ ᱛᱟᱵᱚᱱ ᱯᱮ᱾ ᱢᱟ ᱢᱩᱪᱟᱹᱫ ᱨᱮ ᱤᱧ ᱢᱮᱱᱟ, ᱢᱚᱡᱽ ᱛᱮ ᱛᱟᱦᱮᱱ ᱛᱟᱵᱚᱱ ᱯᱮ ᱟᱨ ᱥᱤᱫᱩ ᱠᱟᱹᱱᱦᱩ ᱫᱚ ᱯᱨᱚᱛᱮᱠ ᱟᱛᱳ ᱨᱮ ᱢᱟᱱᱟᱣ ᱛᱟᱵᱚᱱ ᱯᱮ᱾ ᱡᱚᱦᱟᱨ᱾